ᱭᱟ, ᱨᱚᱲᱮᱭᱟ ᱫᱟ, ᱨᱚᱲᱮᱭᱟ ᱫᱟ᱾ ᱦᱮᱸ᱾ ᱮ, ᱵᱮᱨᱮᱫ ᱢᱮ᱾ ᱦᱮᱸ᱾ ᱛᱤᱱᱟᱹᱜ ᱮᱢ ᱧᱩ ᱠᱮᱜᱼᱟ, ᱟᱪᱷᱟ ᱟᱹᱰᱤ ᱦᱟᱺᱰᱤ ᱛᱮᱜᱮᱢ ᱵᱩᱞ ᱮᱱ ᱫᱚ᱾ ᱭᱟ, ᱦᱟᱯᱮ, ᱤᱧ ᱵᱩᱞ ᱪᱟᱵᱟ ᱟᱠᱟᱱᱟ᱾ ᱚᱲᱟᱜ ᱨᱮ ᱦᱤᱞᱤ ᱮᱜᱮᱨ ᱞᱟᱝᱟ ᱱᱟ, ᱞᱟᱜᱮ ᱞᱟᱝ ᱪᱟᱞᱟᱜᱼᱟ, ᱫᱮᱞᱟ, ᱞᱟᱜᱮ᱾ ᱭᱟ, ᱵᱮᱨᱮᱫ ᱢᱮ᱾ ᱯᱷᱟᱹᱜᱩ ᱥᱮ? ᱦᱳᱭ, ᱤᱧ ᱫᱚ ᱯᱷᱟᱹᱜᱩ ᱜᱤᱧ ᱢᱮᱱᱮᱜᱼᱟ᱾ ᱟᱪᱪᱷᱟ, ᱯᱷᱟᱹᱜᱩ᱾ ᱦᱳᱭ᱾ ᱪᱮᱫ ᱞᱮᱠᱟ? ᱚᱲᱟᱜ ᱞᱟᱝ ᱪᱟᱞᱟᱜᱼᱟ, ᱦᱤᱞᱤ ᱮᱜᱮᱨ ᱞᱟᱝᱟ, ᱚᱸᱰᱮ ᱞᱟᱜᱮ ᱞᱟᱝ ᱪᱟᱞᱟᱜᱼᱟ, ᱫᱮᱞᱟ᱾ ᱚᱲᱟᱜ ᱞᱟᱝ ᱥᱮᱱᱚᱜᱼᱟ? ᱦᱳᱭ, ᱦᱳᱭ᱾ ᱭᱟ, ᱵᱟᱦᱨᱮ ᱫᱤᱥᱚᱢ ᱫᱚ ᱛᱤᱥ ᱭᱟ ᱞᱟᱝ ᱦᱮᱡ ᱮᱱᱟ? ᱦᱮᱸ? ᱟᱵᱚ ᱴᱚᱞᱟ ᱢᱩᱪᱟᱹᱫ ᱨᱮ ᱢᱮᱱᱟᱜ ᱞᱟᱝ ᱫᱚ᱾ ᱭᱟ, ᱟᱞᱟᱝ ᱫᱚ ᱵᱟᱦᱨᱮ ᱫᱤᱥᱚᱢ ᱞᱟᱝ ᱦᱮᱡ ᱮᱱᱟ᱾ ᱵᱟᱦᱨᱮ ᱫᱤᱥᱚᱢ ᱠᱚᱫᱚ ᱵᱟᱝᱟ, ᱵᱚᱦᱚᱜ ᱠᱚ ᱠᱷᱟᱨᱟᱯ ᱪᱟᱵᱟᱭᱮᱱᱟ᱾ ᱦᱤᱞᱤ ᱛᱤᱱ ᱡᱳᱨ ᱮᱜᱮᱨᱮ ᱱᱟᱦᱟᱜ, ᱚᱱᱟᱧ ᱵᱷᱟᱵᱽᱱᱟ ᱪᱟᱵᱟᱜ ᱠᱟᱱᱟ ᱤᱧ ᱢᱟ᱾ ᱦᱤᱞᱤ ᱫᱚ ᱤᱱᱰᱤᱭᱟ ᱨᱮ ᱢᱮᱱᱟᱭᱟ ᱥᱮ ᱱᱚᱛᱮ ᱟᱞᱟᱝ ᱥᱮᱫ ᱱᱚᱣᱟ ᱵᱟᱦᱨᱮ ᱫᱤᱥᱚᱢᱮ ᱦᱮᱡ ᱟᱠᱟᱱᱟ? ᱦᱤᱞᱤ ᱫᱚ ᱚᱲᱟᱜ ᱨᱮ ᱢᱮᱱᱟᱭ ᱫᱚ᱾ ᱚᱲᱟᱜ ᱨᱮ ᱵᱟᱝ? ᱟᱢ ᱢᱟ ᱴᱷᱤᱠᱟᱹ ᱜᱮ ᱵᱟᱢ ᱴᱷᱤᱠᱟᱹᱭᱮᱜᱼᱟ᱾ ᱭᱟ᱾ ᱤᱱᱟᱹᱜ ᱛᱩᱞᱩᱡ ᱦᱟᱺᱰᱤ ᱧᱩ ᱛᱩᱞᱩᱡ ᱥᱚᱠᱛᱚᱢ ᱵᱩᱞ ᱮᱱᱟ᱾ ᱪᱮᱫ ᱮᱢ ᱞᱟᱹᱭᱟ? ᱟᱹᱰᱤ ᱡᱳᱨᱤᱧ ᱵᱩᱞ ᱮᱱ ᱫᱚ, ᱤᱧ ᱵᱟᱹᱧ ᱴᱷᱤᱠᱟᱹᱭᱮᱜᱼᱟ᱾ ᱤᱭᱟᱹ ᱫᱚ ᱚᱠᱟ ᱨᱮᱭᱟᱜ, ᱚᱠᱟ ᱨᱮᱠᱚ ᱛᱤᱸᱜᱩᱭᱟ ᱩᱰᱟᱹᱱ ᱜᱟᱹᱰᱤ? ᱩᱰᱟᱹᱱ ᱜᱟᱹᱰᱤ ᱠᱚᱫᱚ ᱦᱟᱱᱛᱮ ᱨᱮᱠᱚ ᱛᱤᱸᱜᱩᱭᱟ ᱱᱟᱦᱟᱜ᱾ ᱟᱨ ᱱᱚᱰᱮ ᱠᱷᱚᱱ ᱞᱟᱝ ᱪᱟᱞᱟᱜᱼᱟ, ᱛᱚᱵᱮ ᱛᱚ ᱱᱟᱦᱟᱜ ᱩᱰᱟᱹᱱ ᱜᱟᱹᱰᱤ ᱫᱚᱞᱟᱝ ᱫᱮᱡᱚᱜᱼᱟ᱾ ᱵᱮᱜᱽ ᱠᱚᱫᱚ ᱚᱠᱟᱭᱮᱱ ᱛᱟᱞᱟᱝᱟ? ᱵᱮᱜᱽ ᱠᱚ? ᱦᱮᱸ? ᱵᱮᱜᱽ ᱠᱚᱫᱚ? ᱦᱟᱱᱮ ᱦᱟᱱᱮᱧ ᱫᱚᱦᱚ ᱟᱠᱟᱫᱼᱟ, ᱚᱱᱟ ᱠᱷᱩᱱᱴᱤ ᱥᱩᱨ ᱨᱮ ᱢᱮᱱᱟᱜᱼᱟ ᱵᱮᱜᱽ ᱠᱚᱫᱚ᱾ ᱠᱷᱩᱱᱴᱤ ᱥᱩᱨ ᱨᱮ? ᱦᱳᱭ, ᱵᱮᱥ ᱞᱮᱠᱟ, ᱵᱮᱥ ᱞᱮᱠᱟ᱾ ᱟᱪᱪᱷᱟ, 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 ᱟᱪᱪᱷᱟ᱾ ᱦᱟᱯᱮ, ᱦᱟᱯᱮ, ᱨᱮ᱾ ᱦᱮᱸ᱾ ᱦᱚᱸ᱾ ᱠᱷᱩᱱᱴᱤ ᱥᱩᱨ ᱨᱮ ᱵᱮᱜᱽ ᱠᱚ ᱦᱮᱱᱟᱜᱼᱟ᱾ ᱠᱷᱩᱱᱴᱤ ᱥᱩᱨ ᱨᱮ ᱢᱮᱱᱟᱜᱼᱟ᱾ ᱤᱭᱟᱹ ᱠᱚᱫᱚᱢ ᱫᱚᱦᱚ ᱠᱟᱜᱼᱟ ᱥᱮ ᱵᱟᱝᱟ? ᱤᱭᱟᱹ, ᱯᱟᱥᱯᱳᱨᱴ ᱠᱚ? ᱡᱚᱛᱚᱣᱟᱜ ᱢᱮᱱᱟᱜᱼᱟ, ᱦᱟᱱᱮ ᱵᱮᱜᱽ ᱨᱮ ᱢᱮᱱᱟᱜᱼᱟ᱾ ᱵᱮᱜᱽ ᱨᱮ? ᱦᱚᱸ, ᱡᱚᱛᱚ ᱵᱮᱜᱽ ᱨᱮ ᱢᱮᱱᱟᱜᱼᱟ᱾ ᱥᱮᱴᱮᱨ ᱫᱟᱲᱮᱭᱟᱜᱼᱟ ᱞᱟᱝ ᱥᱮ ᱵᱟᱝᱟ? ᱪᱮᱠᱟ ᱵᱟᱝᱟ, ᱜᱚᱦᱚᱲ ᱥᱮᱴᱮᱨ ᱩᱛᱟᱹᱨ ᱢᱮᱜᱮᱭᱟᱹᱧ ᱱᱟᱦᱟᱜ᱾ ᱯᱩᱭᱥᱟᱹ ᱢᱮᱱᱟᱜᱼᱟ? ᱯᱩᱭᱥᱟᱹ ᱤᱧ ᱴᱷᱮᱱ ᱢᱮᱱᱟᱜᱼᱟ, ᱯᱩᱭᱥᱟᱹ᱾ ᱢᱮᱱᱟᱜᱼᱟ? ᱦᱚᱸ, ᱢᱮᱱᱟᱜᱼᱟ, ᱥᱮᱴᱮᱨᱚᱜ ᱟᱞᱟᱝ᱾ ᱟᱪᱪᱷᱟ, ᱴᱷᱤᱠ ᱜᱮᱭᱟ᱾ ᱦᱚᱸ᱾ ᱥᱮᱱᱚᱜ ᱜᱮᱭᱟᱞᱟᱝ ᱦᱟᱸᱜ᱾ ᱦᱚᱸ, ᱵᱮᱥ ᱞᱮᱠᱟ ᱛᱤᱸᱜᱩᱱ ᱢᱮᱥᱮ᱾ ᱵᱟᱹᱵᱩ? ᱟᱲᱟᱜ ᱤᱧ ᱢᱮᱱᱛᱮ᱾ ᱦᱮᱸ, ᱵᱟᱹᱵᱩ᱾ ᱟᱢ ᱫᱚ ᱩᱱᱟᱹᱜ ᱡᱳᱨᱮᱢ ᱵᱩᱞ ᱟᱠᱟᱱᱟ? ᱭᱟ, ᱯᱷᱟᱹᱜᱩ᱾ ᱦᱚᱸ᱾ ᱭᱟ, ᱯᱷᱚᱨᱮᱱ ᱨᱮᱦᱚᱸ ᱥᱟᱱᱛᱟᱲ ᱦᱮᱱᱟᱜ ᱠᱚᱣᱟ? ᱥᱟᱱᱛᱟᱲ ᱫᱚ ᱵᱟᱝᱟ, ᱯᱷᱚᱨᱮᱱ ᱨᱮᱫᱚ ᱵᱟᱹᱱᱩᱜ ᱠᱚᱣᱟ᱾ ᱭᱟ, ᱥᱟᱱᱛᱟᱲ ᱛᱮ ᱨᱚᱲᱮᱫᱼᱟ᱾ ᱟᱵᱚ ᱴᱚᱞᱟ ᱟᱹᱛᱩ ᱢᱩᱪᱟᱹᱫ ᱨᱮ ᱢᱮᱱᱟᱜ ᱚᱱᱟ ᱫᱚ ᱵᱟᱢ ᱴᱷᱤᱠᱟᱹᱭᱟ? ᱮ ᱵᱟᱹᱵᱩ, ᱦᱮᱸ? ᱟᱢ ᱫᱚ 20 ᱴᱟᱠᱟ ᱨᱮᱱᱟᱜ ᱦᱟᱺᱰᱤ ᱧᱩ ᱛᱮᱜᱮ ᱩᱱᱟᱹᱜ ᱮᱢ ᱵᱩᱞ ᱮᱱᱟ? 20 ᱴᱟᱠᱟ? ᱦᱳᱭ᱾ ᱦᱟᱺᱰᱤ ᱤᱧᱤᱧ ᱵᱩᱞ ᱟᱠᱟᱱᱟ, ᱟᱫᱚ ᱯᱮᱲᱟ ᱵᱩᱰᱷᱤ, I am ᱨᱚᱲᱮᱭᱟ ᱦᱟᱸᱥᱫᱟ, ᱦᱮᱸ? I am ᱨᱚᱲᱮᱭᱟ ᱦᱟᱸᱥᱫᱟ᱾ ᱱᱩᱭ ᱠᱩᱲᱤ ᱠᱟᱱᱟ᱾ ᱟᱫᱚ ᱤᱝᱞᱤᱥ ᱛᱤᱧ ᱢᱮᱛᱟᱭ ᱠᱟᱱᱟ, ᱯᱷᱚᱨᱮᱱ ᱨᱮᱫᱚ ᱥᱟᱱᱛᱟᱲ ᱫᱚ ᱵᱟᱠᱚ ᱵᱩᱡᱷᱟᱹᱜᱼᱟ᱾ ᱯᱷᱚᱨᱮᱱ ᱨᱮᱫᱚ ᱵᱟᱹᱱᱩᱜ ᱞᱟᱝᱟ᱾ ᱦᱮᱸ? ᱟᱵᱚ ᱴᱚᱞᱟ ᱟᱹᱛᱩ ᱵᱟᱦᱟᱨ ᱨᱮᱱᱟᱜ ᱥᱠᱩᱞ ᱥᱩᱨ ᱨᱮ ᱢᱮᱱᱟᱜ ᱞᱟᱝ ᱫᱚ᱾ ᱪᱚᱴ ᱪᱟᱸᱫᱚ, ᱟᱹᱛᱩ ᱨᱮ ᱢᱮᱱᱟᱭᱟ, ᱢᱮᱱᱮᱜᱼᱟ ᱯᱷᱚᱨᱮᱱ ᱨᱮ ᱢᱮᱱᱟᱭᱟ᱾ 20 ᱴᱟᱠᱟ ᱨᱮᱱᱟᱜ ᱩᱱᱟᱹᱜ ᱵᱩᱞ ᱮᱱᱟ, ᱦᱮ ᱵᱟᱹᱵᱩ᱾ ᱪᱮᱫ ᱞᱮᱠᱟᱨᱤᱧ ᱤᱫᱤᱭᱟ? ᱛᱤᱨᱮᱢ ᱧᱮᱞᱟ ᱟᱫᱚ ᱢᱟᱥᱮ? ᱦᱮᱸ? ᱛᱤᱨᱮᱢ ᱧᱮᱞᱟ ᱚᱲᱟᱜ ᱨᱮᱱᱟᱜ ᱠᱟᱹᱢᱤ ᱠᱚ? ᱚᱲᱟᱜ ᱠᱟᱹᱢᱤ? ᱦᱳᱭ᱾ ᱚᱲᱟᱜ ᱠᱟᱹᱢᱤ ᱪᱟᱞᱟᱜ ᱟᱹᱞᱤᱧ, ᱩᱰᱟᱹᱱ ᱠᱚ ᱛᱤᱸᱜᱩ ᱠᱟᱜᱼᱟ ᱞᱤᱧ, ᱫᱮᱡᱚᱜᱼᱟ ᱦᱟᱸᱜ ᱥᱤᱫᱷᱟᱹ᱾ ᱟᱵᱚ ᱴᱚᱞᱟ ᱟᱹᱛᱩ ᱢᱩᱪᱟᱹᱫ ᱥᱠᱩᱞ ᱥᱩᱨ ᱨᱮ ᱢᱮᱱᱟᱜ ᱞᱟᱝᱟ᱾ ᱪᱮᱫ ᱦᱟᱺᱰᱤ ᱯᱮ ᱧᱩᱭᱮᱫᱼᱟ ᱟᱯᱮ? ᱢᱟᱥᱮ 20 ᱴᱟᱠᱟ ᱨᱮᱱᱟᱜ ᱛᱮᱯᱮ ᱵᱩᱞᱩᱜ ᱠᱟᱱᱟ᱾ ᱟᱪᱪᱷᱟ, ᱟᱨᱦᱚᱸ ᱦᱮᱱᱟᱜᱼᱟ ᱥᱮ ᱪᱟᱵᱟ? ᱵᱟᱝᱟ, ᱟᱞᱚᱢ, ᱵᱟᱝᱟ᱾ ᱟᱞᱚᱢ, ᱟᱞᱚᱢ᱾ ᱥᱤᱴᱷᱟᱹ ᱢᱮᱨᱟ ᱠᱚ ᱵᱟᱹᱱᱩᱜᱼᱟ? ᱪᱮᱫ ᱞᱮᱠᱟᱧ ᱥᱤᱴᱷᱟᱹ ᱢᱮᱨᱟ ᱠᱚ ᱤᱫᱤᱭᱟ? ᱡᱚᱛᱚᱧ ᱥᱟᱯᱷᱟ ᱦᱚᱴᱚ ᱠᱟᱜᱼᱟ᱾ ᱵᱟᱨ ᱞᱟᱯᱮ ᱜᱟᱱ ᱵᱟᱝ ᱜᱟᱱᱚᱜᱼᱟ? ᱵᱟᱝ ᱜᱟᱱᱚᱜᱼᱟ᱾ ᱦᱮᱸ? ᱵᱟᱝ᱾ ᱚᱱᱟ ᱢᱮᱨᱟᱢ ᱡᱚᱢᱟ, ᱢᱮᱨᱟ? ᱟᱫᱚ ᱵᱟᱹᱱᱩᱜ ᱠᱷᱟᱱ ᱤᱱᱟᱹ ᱛᱮᱨᱮᱦᱚᱸ ᱠᱟᱹᱢᱤ ᱪᱚᱲᱟᱣ ᱫᱚᱨᱠᱟᱨ᱾ ᱵᱟᱝᱟ, ᱦᱤᱞᱤ ᱮᱜᱮᱨᱟ, ᱚᱲᱟᱜ ᱫᱮᱞᱟ ᱞᱟᱝ ᱪᱟᱞᱟᱜᱼᱟ, ᱟᱢ ᱤᱫᱤ ᱦᱳᱭ ᱵᱟᱹᱵᱩ, ᱢᱩᱥᱠᱤᱞ ᱚᱲᱟᱜ ᱪᱟᱵᱟᱭᱮᱱᱟ᱾ ᱪᱟᱞᱟᱜ ᱢᱮ, ᱟᱨ ᱵᱟᱠᱷᱟᱱ ᱵᱟᱹᱦᱩ ᱟᱹᱰᱤ ᱡᱳᱨ ᱦᱟᱸᱜ ᱮ ᱮᱜᱮᱨᱟ᱾ ᱴᱷᱤᱠ ᱜᱮᱭᱟ, ᱪᱚᱞᱚ᱾ ᱢᱟ ᱛᱚᱵᱮ, ᱦᱮᱸ᱾ ᱤᱧ ᱪᱟᱞᱟᱜ ᱠᱟᱱᱟ᱾ ᱪᱚᱞᱚ, ᱟᱞᱟᱝ ᱦᱚᱸ᱾ ᱫᱮᱞᱟᱝ, ᱫᱮᱞᱟᱝ, ᱦᱟᱱᱮ ᱪᱚᱯᱚᱞ ᱟᱨ ᱪᱚᱯᱚᱞ᱾ ᱵᱟᱝᱟ, ᱛᱟᱦᱮᱸ ᱦᱚᱪᱚ ᱞᱟᱝ, ᱛᱟᱭᱚᱢ ᱛᱮᱞᱟᱝ ᱤᱭᱟᱹ ᱪᱚᱯᱚᱞ᱾ ᱛᱟᱭᱚᱢ ᱛᱮ᱾ ᱟᱢ ᱚᱱᱟ ᱴᱮᱸᱰᱟᱨᱚᱜ ᱢᱮ, ᱫᱩᱲᱩᱵ ᱢᱮ, ᱛᱟᱨᱯᱚᱨᱮ ᱤᱭᱟᱹ ᱞᱟᱝ ᱪᱚᱯᱚᱞ ᱱᱟᱦᱟᱜ᱾ ᱫᱮ, ᱫᱮ᱾ ᱵᱚᱥ ᱞᱮᱠᱟ ᱛᱤᱸᱜᱩᱱ ᱢᱮ᱾ ᱮᱭᱟ, ᱯᱷᱟᱹᱜᱩ᱾ ᱦᱮᱸ᱾ ᱭᱟ, ᱱᱚᱣᱟ ᱫᱚ ᱚᱠᱟ ᱨᱮᱭᱟᱜ ᱞᱟᱝ ᱥᱮᱴᱮᱨ ᱮᱱᱟ? ᱯᱟᱞᱮᱭᱟ ᱥᱨᱤᱞᱚᱝᱠᱟ? ᱚᱠᱟᱨᱮ ᱥᱨᱤᱞᱚᱝᱠᱟ? ᱚᱱᱟ ᱢᱟ ᱥᱚᱭᱞᱚᱝ ᱴᱚᱞᱟ ᱠᱟᱱ᱾ ᱥᱚᱭᱞᱚᱝ ᱴᱚᱞᱟ? ᱦᱳᱭ᱾ ᱭᱟ, ᱥᱨᱤᱞᱚᱝᱠᱟ ᱞᱟᱝ ᱥᱮᱴᱮᱨ ᱮᱱ ᱞᱮᱠᱟᱧ ᱵᱩᱡᱷᱟᱹᱣ ᱠᱮᱜᱼᱟ᱾ ᱵᱟᱝᱟ, ᱵᱟᱝᱟ᱾ ᱚᱱᱮ ᱡᱮ ᱨᱟᱵᱚᱬ ᱡᱟᱦᱟᱸ ᱨᱮ ᱵᱟᱭ ᱡᱟᱱᱟᱢ ᱞᱮᱱᱟ? ᱦᱳᱭ᱾ ᱨᱟᱵᱚᱬᱟᱜ ᱡᱟᱱᱟᱢ ᱫᱤᱥᱚᱢ᱾ ᱱᱚᱣᱟ ᱫᱚ ᱡᱟᱱᱟᱢ ᱫᱤᱥᱚᱢ ᱫᱚ ᱵᱟᱝ ᱠᱟᱱᱟ ᱨᱟᱵᱚᱬᱟᱜ ᱫᱚ᱾ ᱟᱫᱚ ᱱᱚᱣᱟ ᱫᱚ ᱟᱵᱚ ᱴᱚᱞᱟ ᱢᱩᱪᱟᱹᱫ ᱛᱟᱞᱟ ᱠᱩᱞᱦᱤ ᱥᱮᱫ ᱞᱟᱝ ᱥᱮᱴᱮᱨ ᱟᱠᱟᱱᱟ᱾ ᱟᱪᱪᱷᱟ, ᱥᱚᱭᱞᱚᱝ ᱴᱚᱞᱟ ᱵᱟ? ᱥᱚᱭᱞᱚᱝ ᱴᱚᱞᱟ᱾ ᱭᱟ, ᱦᱳᱭ᱾ ᱚᱠᱟ, ᱱᱚᱣᱟ ᱪᱮᱫ ᱠᱟᱸᱛ ᱭᱟ? ᱱᱚᱣᱟ ᱪᱮᱫ, ᱚᱱᱟ ᱜᱮᱴ ᱪᱮᱫ ᱜᱮᱴ ᱭᱟ ᱱᱚᱣᱟ ᱫᱚ? ᱱᱚᱣᱟ ᱫᱚ ᱥᱠᱩᱞ ᱜᱮᱴ᱾ ᱥᱠᱩᱞ? ᱦᱳᱭ᱾ ᱚ, ᱥᱠᱩᱞ ᱚᱲᱟᱜ ᱠᱟᱱᱟ᱾ ᱥᱠᱩᱞ ᱚᱲᱟᱜ ᱠᱟᱱᱟ᱾ ᱭᱟ, ᱚᱸᱰᱮ ᱪᱮᱫ ᱚᱲᱤᱭᱟ ᱟᱵᱚᱨᱡᱚᱱᱟ ᱥᱠᱩᱞ ᱚᱞ ᱟᱠᱟᱱᱟ? ᱦᱮᱸ? ᱚᱲᱤᱭᱟ ᱟᱵᱚᱨᱡᱚᱱᱟ ᱫᱚ ᱵᱟᱝᱟ, ᱟᱫᱚᱨᱥᱚ ᱩᱪᱪᱚ ᱵᱤᱫᱽᱭᱟᱞᱚᱭ᱾ ᱚ ᱦᱚᱸ᱾ ᱟᱫᱚ ᱟᱫᱚᱨᱥᱚ ᱚᱞ ᱟᱠᱟᱱᱟ? ᱦᱳᱭ᱾ ᱚᱲᱤᱭᱟ ᱟᱵᱚᱨᱡᱚᱱᱟ ᱫᱚ ᱵᱟᱝ᱾ ᱭᱟ, ᱟ ᱛᱮᱧ ᱯᱟᱲᱦᱟᱣ ᱧᱟᱢᱮᱜᱼᱟ, ᱵᱩᱡᱷᱟᱹᱣ? ᱚ ᱦᱚᱸ᱾ ᱚ ᱞᱮᱠᱟᱧ ᱧᱮᱞ ᱠᱮᱜᱼᱟ, ᱚᱲᱤᱭᱟ ᱟᱵᱚᱨᱡᱚᱱᱟ᱾ ᱟᱫᱚ ᱵᱟᱹᱲᱛᱤ ᱟᱠᱟᱫ ᱫᱚ᱾ ᱦᱮᱸ, ᱦᱮᱸ, ᱚᱲᱤᱭᱟ, ᱦᱳᱭ᱾ ᱟᱫᱚᱨᱥᱚ᱾ ᱦᱳᱭ, ᱟᱫᱚᱨᱥᱚ᱾ ᱚᱲᱤᱭᱟ ᱟᱵᱚᱨᱡᱚᱱᱟ ᱫᱚ ᱵᱟᱝᱟ᱾ ᱭᱟ, ᱟᱵᱚ ᱴᱚᱞᱟ ᱨᱮᱜᱮ ᱦᱮᱱᱟᱜ ᱞᱟᱝ᱾ ᱟᱵᱚ ᱴᱚᱞᱟ ᱨᱮᱜᱮ ᱯᱩᱨᱟᱹ᱾ ᱤᱧᱤᱧ ᱞᱟᱹᱭᱮᱜᱼᱟ, ᱥᱨᱤᱞᱚᱝᱠᱟ ᱞᱟᱝ ᱥᱮᱴᱮᱨ ᱠᱮᱜᱼᱟ᱾ ᱢᱚᱴᱷᱮ ᱢᱚᱴ ᱵᱟᱝ ᱜᱮ᱾ ᱚᱲᱟᱜ ᱨᱤᱧ ᱵᱟᱹᱜᱤ ᱦᱚᱴᱚ ᱠᱟᱜ ᱠᱚᱣᱟ, ᱮᱨᱟ ᱩᱨᱩ, ᱵᱷᱩᱥ ᱜᱩᱰᱩ, ᱡᱷᱚᱛᱚ ᱜᱤᱫᱟᱹᱨ ᱯᱤᱫᱟᱹᱨ ᱡᱷᱚᱛᱚ ᱢᱮᱱᱟᱜ᱾ ᱵᱷᱟᱵᱽᱱᱟ ᱪᱟᱵᱟᱭᱮᱱᱟ ᱟᱢᱟᱜ ᱫᱚ᱾ ᱦᱮᱸ? ᱵᱷᱟᱵᱽᱱᱟ ᱪᱟᱵᱟᱭᱮᱱᱟ᱾ ᱵᱷᱟᱵᱽᱱᱟ ᱪᱟᱵᱟᱭᱮᱱᱟ᱾ ᱭᱟ, ᱚᱠᱚᱭ ᱚᱠᱚᱭ ᱠᱚ ᱨᱚᱲᱮᱜᱼᱟ? ᱢᱟᱥᱴᱚᱨ? ᱢᱟᱥᱴᱚᱨ᱾ ᱚᱸᱰᱮ ᱥᱠᱩᱞ ᱠᱟᱱ ᱫᱚ, ᱦᱟᱸᱰᱮ ᱜᱤᱫᱽᱨᱟᱹ ᱠᱚ ᱯᱟᱲᱦᱟᱣᱮᱫ ᱠᱚᱣᱟ᱾ ᱯᱟᱲᱦᱟᱣᱮᱫ ᱠᱚᱣᱟ ᱠᱚ᱾ ᱦᱳᱭ᱾ ᱢᱟᱥᱴᱚᱨ ᱠᱚ, ᱜᱤᱫᱽᱨᱟᱹ ᱠᱚ᱾ ᱦᱚᱸ᱾ ᱟᱪᱪᱷᱟ᱾ ᱦᱳᱭ᱾ ᱟᱹᱰᱤ ᱱᱟᱯᱟᱭ ᱠᱟᱛᱷᱟ᱾ ᱦᱳᱭ᱾ ᱱᱩᱠᱩ ᱫᱚ ᱢᱟᱥᱴᱚᱨ ᱥᱮ ᱜᱤᱫᱽᱨᱟᱹ ᱠᱟᱱᱟ ᱠᱚ? ᱱᱩᱠᱩ ᱫᱚ ᱜᱤᱫᱽᱨᱟᱹ ᱠᱟᱱᱟ ᱠᱚ᱾ ᱜᱤᱫᱽᱨᱟᱹ ᱠᱟᱱᱟ ᱠᱚ? ᱦᱳᱭ᱾ ᱚ ᱦᱚᱸ᱾ ᱵᱟᱹᱧ ᱴᱷᱤᱠᱟᱹᱭᱮᱫ ᱠᱚᱣᱟ, ᱢᱟᱥᱴᱚᱨ ᱞᱮᱠᱟᱧ ᱵᱩᱡᱷᱟᱹᱣ᱾ ᱚ ᱦᱚᱸ᱾ ᱪᱚᱞᱚ ᱞᱟᱝ ᱪᱚ᱾ ᱫᱮᱞᱟᱝ, ᱫᱮᱞᱟᱝ, ᱫᱮᱞᱟᱝ᱾ ᱭᱟ, ᱯᱷᱟᱹᱜᱩ᱾ ᱦᱮᱸ᱾ ᱭᱟ, ᱟᱢ ᱢᱟ ᱟᱫᱚᱨᱥᱚ ᱥᱠᱩᱞᱮᱢ ᱞᱟᱹᱭ ᱠᱮᱜᱼᱟ᱾ ᱦᱳᱭ᱾ ᱭᱟ, ᱱᱩᱠᱩ ᱢᱟ ᱠᱟᱹᱴᱤᱡ ᱠᱟᱹᱴᱤᱡ ᱞᱟᱴᱠᱟ ᱜᱤᱫᱽᱨᱟᱹ᱾ ᱟᱢ ᱫᱚ ᱵᱟᱢ ᱵᱟᱲᱟᱭᱟ? ᱦᱮᱸ? ᱟᱫᱚᱨᱥᱚ ᱥᱠᱩᱞ ᱵᱤᱫᱽᱭᱟᱞᱚᱭ ᱥᱩᱨ ᱨᱮ ᱯᱩᱨᱟᱹ ᱟᱵᱚ ᱥᱠᱩᱞ ᱢᱮᱱᱟᱜᱼᱟ, ᱯᱨᱟᱭᱢᱟᱨᱤ ᱥᱠᱩᱞ, ᱥᱩᱨ ᱥᱩᱨ ᱢᱮᱱᱟᱜᱼᱟ᱾ ᱥᱩᱨ ᱥᱩᱨ ᱵᱟ? ᱦᱳᱭ᱾ ᱱᱩᱠᱩ ᱫᱚ ᱦᱩᱰᱤᱧ ᱠᱟᱹᱴᱤᱡ ᱜᱤᱫᱽᱨᱟᱹ ᱠᱟᱱᱟ ᱠᱚ᱾ ᱠᱟᱹᱴᱤᱡ ᱜᱤᱫᱽᱨᱟᱹ ᱦᱩᱰᱤᱧ ᱥᱠᱩᱞ ᱨᱮ᱾ ᱟᱨ ᱟᱫᱚᱨᱥᱚ ᱨᱮᱱ ᱫᱚ ᱵᱷᱤᱛᱤᱨ ᱨᱮ ᱢᱮᱱᱟᱜ ᱵᱷᱤᱛᱤᱨ ᱨᱮ ᱢᱮᱱᱟᱜ ᱠᱚᱣᱟ᱾ ᱭᱟ, ᱵᱟᱹᱧ ᱴᱷᱤᱠᱟᱹᱭᱮᱫ ᱠᱚᱣᱟ᱾ ᱟᱢᱟᱜ ᱩᱱᱟᱹᱜ ᱜᱮᱢ ᱵᱟᱹᱲᱛᱤ ᱠᱮᱫ ᱫᱚ᱾ ᱫᱮᱞᱟᱝ, ᱫᱮᱞᱟᱝ, ᱫᱮᱞᱟᱝ᱾ ᱪᱚᱞᱚ, ᱪᱚᱞᱚ᱾ ᱪᱚᱞᱚ᱾ ᱯᱷᱟᱹᱜᱩ, ᱚᱠᱟᱛᱮᱢ ᱤᱫᱤᱧ ᱠᱟᱱᱟ? ᱟᱵᱚ ᱚᱲᱟᱜ ᱛᱮ᱾ ᱦᱮᱸ? ᱟᱵᱚ ᱚᱲᱟᱜ᱾ ᱭᱟ᱾ ᱥᱮᱴᱮᱨ ᱱᱟᱞᱟᱝ ᱚᱲᱟᱜ ᱛᱮ᱾ ᱚᱲᱟᱜ? ᱦᱳᱭ᱾ ᱭᱟ, ᱪᱮᱫ ᱞᱮᱠᱟ ᱪᱚᱢ ᱢᱚᱱᱮᱭᱮᱫ? ᱟᱯᱮ ᱥᱮᱫ ᱟᱢ, ᱭᱟ, ᱱᱚᱣᱟ ᱫᱚ, ᱭᱟ, ᱩᱰᱟᱹᱱ ᱜᱟᱹᱰᱤ ᱫᱚ ᱩᱠᱩᱨ ᱱᱚᱣᱟ ᱢᱟ? ᱩᱰᱟᱹᱱ ᱜᱟᱹᱰᱤ ᱠᱚᱫᱚ ᱵᱟᱝ, ᱟᱵᱚ ᱚᱲᱟᱜ ᱥᱮᱴᱮᱨ ᱮᱱᱟ᱾ ᱥᱮᱫᱟᱭ ᱠᱷᱚᱱ ᱚᱸᱰᱮ ᱟᱹᱛᱩ ᱨᱮᱜᱮᱢ ᱦᱟᱨᱟ ᱟᱠᱟᱱ ᱫᱚ᱾ ᱮ ᱜᱚ, ᱴᱷᱤᱠᱟᱹ ᱠᱮᱫ ᱢᱮ᱾ ᱭᱟ, ᱟᱢ ᱦᱤᱞᱤ ᱦᱚᱸ, ᱤᱭᱟᱹ, ᱵᱟᱦᱨᱮ ᱫᱤᱥᱚᱢ ᱦᱮᱡ ᱟᱠᱟᱱ ᱛᱮ? ᱦᱤᱞᱤ ᱦᱚᱸ ᱚᱲᱟᱜ ᱨᱮᱜᱮ ᱛᱟᱦᱮᱸ ᱞᱮᱱ ᱫᱚ᱾ ᱵᱟᱦᱨᱮ ᱫᱤᱥᱚᱢ? ᱤᱱᱰᱤᱭᱟ ᱵᱟᱦᱨᱮ᱾ ᱧᱩ ᱠᱟᱛᱮ ᱱᱟ ᱢᱮᱫ ᱵᱟᱭ ᱠᱟᱹᱢᱤ ᱠᱟᱱ ᱛᱟᱢᱟ ᱥᱮ ᱪᱮᱫ? ᱦᱮᱸ? ᱦᱮᱸ? ᱢᱮᱫ ᱯᱟᱞᱟ ᱦᱚᱴᱚᱨ ᱥᱩᱨ ᱠᱟᱜ ᱛᱟᱢᱟ, ᱵᱟᱲᱟᱭᱟ? ᱢᱮᱫ ᱠᱚᱣᱟ᱾ ᱚᱲᱟᱜ ᱨᱮ ᱢᱮᱱᱟᱢᱟ, ᱚᱠᱟᱨᱮᱢ ᱞᱟᱹᱭᱟ ᱤᱱᱰᱤᱭᱟ ᱵᱟᱦᱨᱮ ᱨᱮ ᱢᱮᱱᱟᱢᱟ? ᱤᱧ ᱢᱟ ᱤᱱᱰᱤᱭᱟ ᱵᱟᱦᱨᱮ ᱞᱟᱝ ᱪᱟᱞᱟᱣ ᱞᱮᱱ ᱫᱚ ᱪᱮᱛᱟ? ᱵᱟᱝ ᱜᱮ᱾ ᱟᱫᱚ? ᱟᱞᱟᱝ ᱟᱹᱛᱩ ᱵᱟᱦᱨᱮ ᱞᱟᱝ ᱪᱟᱞᱟᱣ ᱞᱮᱱ ᱫᱚ, ᱚᱱᱟ ᱚᱲᱟᱜ ᱞᱟᱝ ᱥᱮᱴᱮᱨ ᱮᱱᱟ ᱱᱤᱛᱚᱜ᱾ ᱚ, ᱚᱲᱟᱜ ᱞᱟᱝ ᱥᱮᱴᱮᱨ ᱮᱱᱟ? ᱦᱳᱭ᱾ ᱟᱹᱛᱩ ᱵᱟᱦᱨᱮ ᱞᱟᱝ ᱪᱟᱞᱟᱣ? ᱦᱳᱭ᱾ ᱵᱟᱹᱧ ᱴᱷᱤᱠᱟᱹᱭᱟ, ᱤᱧ ᱞᱟᱹᱭ ᱱᱚᱣᱟ ᱫᱚ ᱯᱞᱟᱴᱯᱷᱚᱨᱢ ᱠᱟᱱᱟ ᱥᱮ ᱮᱭᱟᱨᱯᱳᱨᱴ ᱠᱟᱱᱟ? ᱯᱞᱟᱴᱯᱷᱚᱨᱢ ᱫᱚ ᱵᱟᱝ ᱜᱮ᱾ ᱱᱚᱰᱮ ᱠᱷᱚᱡ ᱦᱟᱸᱜ ᱟᱪᱪᱷᱟ, ᱤᱱᱰᱤᱭᱟ ᱞᱟᱝ ᱥᱮᱱᱚᱜᱼᱟ᱾ ᱱᱚᱰᱮ ᱦᱚᱸ ᱵᱚᱥ ᱥᱴᱮᱱᱰ ᱧᱮᱞ ᱧᱟᱢᱮᱫᱼᱟ ᱵᱟᱝ? ᱦᱮᱸ, ᱚᱱᱠᱟ ᱵᱚᱥ ᱥᱴᱮᱱᱰ, ᱯᱞᱟᱴᱯᱷᱚᱨᱢ, ᱮᱭᱟᱨᱯᱳᱨᱴ ᱞᱮᱠᱟᱧ ᱵᱩᱡᱷᱟᱹᱣᱟ, ᱱᱚᱰᱮ ᱠᱷᱚᱡ ᱦᱟᱸᱜ ᱚᱲᱟᱜ ᱞᱤᱧ ᱥᱮᱱᱚᱜᱼᱟ᱾ ᱟᱪᱪᱷᱟ, ᱚᱲᱟᱜ ᱨᱮ ᱢᱮᱱᱟᱢ ᱞᱮᱠᱟ ᱫᱚ ᱵᱟᱢ ᱵᱩᱡᱷᱟᱹᱣᱮᱫᱼᱟ? ᱵᱟᱝ, ᱵᱟᱝ᱾ ᱟᱢ ᱵᱩᱞ ᱵᱷᱩᱛᱲᱟ ᱫᱚ ᱪᱤᱠᱟᱹᱢ ᱵᱩᱡᱷᱟᱹᱣᱟ ᱚᱲᱟᱜ ᱨᱮ ᱢᱮᱱᱟᱢᱟ ᱥᱮ ᱵᱟᱦᱨᱮ ᱨᱮ ᱢᱮᱱᱟᱢᱟ? ᱟᱪᱪᱷᱟ, ᱱᱟᱯᱟᱭ ᱮᱱᱟ᱾ ᱱᱤᱛᱤᱧ ᱵᱩᱡᱷᱟᱹᱣ ᱠᱮᱜᱼᱟ, ᱚᱲᱟᱜ ᱞᱟᱝ ᱥᱮᱴᱮᱨ ᱮᱱᱟ᱾ ᱟᱸᱡᱚᱢ ᱢᱮ, ᱤᱧᱤᱧ ᱪᱟᱞᱟᱜ ᱠᱟᱱᱟ ᱟᱞᱮ ᱚᱲᱟᱜ᱾ ᱦᱮᱸ? ᱟᱞᱮ ᱚᱲᱟᱜ ᱤᱧ ᱪᱟᱞᱟᱜ ᱠᱟᱱᱟ᱾ ᱟᱯᱮ ᱚᱲᱟᱜ? ᱦᱳᱭ᱾ ᱱᱚᱜᱼᱚᱭ ᱫᱚ ᱚᱲᱟᱜ᱾ ᱱᱚᱣᱟ ᱫᱚ ᱵᱟᱝᱟ᱾ ᱟᱫᱚ? ᱟᱞᱮ ᱡᱟᱱᱟᱢ ᱚᱲᱟᱜ᱾ ᱩᱴᱷᱟᱹᱣ᱾ ᱟᱢ ᱵᱩᱞ ᱩᱛᱟᱹᱨ ᱠᱷᱚᱱ ᱛᱟᱦᱮᱸ ᱚᱯᱮᱠᱷᱟ ᱟᱞᱮ ᱚᱲᱟᱜ ᱨᱮ᱾ ᱦᱩᱲᱩ ᱫᱚᱢ ᱤᱨ ᱪᱟᱵᱟ ᱠᱮᱜᱼᱟ? ᱦᱩᱲᱩ ᱤᱨ ᱚᱱᱟᱢ ᱪᱟᱥ ᱟᱠᱟᱫᱼᱟ, ᱚᱱᱟ ᱠᱟᱹᱢᱤ ᱫᱟᱹᱢᱤ ᱚᱠᱚᱭ ᱧᱮᱞᱟ ᱞᱟᱹᱭ ᱢᱮᱥᱮ? ᱦᱩᱲᱩ ᱠᱚ ᱵᱤᱞᱤ ᱪᱟᱵᱟᱭᱮᱱ ᱜᱮ ᱚᱱᱟᱢ ᱤᱨᱮᱜᱼᱟ? ᱦᱮᱸ? ᱥᱮ ᱢᱩᱞᱤᱭᱟᱹ ᱠᱟᱛᱮᱢ ᱤᱨ ᱦᱚᱪᱚᱭᱮᱫ ᱠᱚᱣᱟ? ᱟᱢᱟᱜ ᱧᱩ ᱵᱩᱞ ᱨᱮᱜᱮ ᱫᱤᱱ ᱥᱟᱨᱟᱢ ᱛᱟᱦᱮᱱ ᱠᱟᱱᱟ᱾ ᱟᱢ ᱦᱚᱸ ᱵᱟᱢ ᱤᱨ ᱠᱟᱜᱼᱟ? ᱥᱮᱛᱟᱜ ᱟᱹᱭᱩᱵ ᱧᱩ ᱨᱮᱜᱮᱢ ᱛᱟᱦᱮᱱ ᱠᱟᱱᱟ᱾ ᱤᱧ ᱫᱚ ᱟᱫᱚ ᱵᱟᱹᱧ ᱛᱟᱦᱮᱱᱟ ᱟᱢ ᱴᱷᱮᱱ ᱫᱚ᱾ ᱭᱟ, ᱯᱷᱟᱹᱜᱩ, ᱜᱟᱯᱟ ᱠᱷᱚᱡ ᱤᱨᱚᱜ ᱜᱚᱲᱚ ᱟᱹᱞᱤᱧ ᱢᱮᱥᱮ᱾ ᱤᱨᱚᱜ? ᱟᱢ ᱫᱤᱱ ᱜᱮᱢ ᱵᱩᱞ ᱠᱚᱜ ᱠᱟᱱ ᱫᱚ᱾ ᱤᱥ᱾ ᱟᱢ ᱫᱚ ᱛᱟᱦᱮᱸ ᱠᱚᱜ ᱢᱮ ᱟᱨ ᱤᱧ ᱪᱟᱞᱟᱜ ᱠᱟᱱᱟ ᱟᱞᱮ ᱚᱲᱟᱜ᱾ ᱦᱟᱯᱮ, ᱦᱟᱯᱮ, ᱮ ᱜᱚ, ᱦᱟᱯᱮ, ᱦᱟᱯᱮ᱾ ᱛᱟᱦᱞᱮ ᱦᱤᱞᱤ ᱵᱟᱭ ᱵᱟᱹᱜᱤᱭᱟ ᱞᱟᱝᱟ? ᱦᱮᱸ? ᱩᱴᱷᱟᱹᱣ ᱮᱱᱟ? ᱩᱴᱷᱟᱹᱣ ᱮᱱᱟ ᱟᱠᱚ ᱚᱲᱟᱜ᱾ ᱟᱠᱚ ᱚᱲᱟᱜ? ᱦᱚᱸ, ᱟᱠᱚ ᱚᱲᱟᱜ ᱦᱤᱡᱩᱜ ᱠᱟᱱᱟ᱾ ᱟᱫᱚ ᱦᱩᱲᱩ ᱞᱟᱝ ᱤᱨᱟ ᱪᱤᱠᱟᱹᱛᱮ? ᱦᱩᱲᱩ? ᱦᱮᱸ? ᱜᱟᱯᱟ ᱠᱷᱚᱱ ᱢᱩᱞᱤᱭᱟᱹ ᱞᱟᱜᱟᱣ ᱠᱚᱢ, ᱤᱧ ᱪᱟᱞᱟᱜ ᱤᱧ ᱵᱟᱦᱨᱮ ᱫᱤᱥᱚᱢ᱾ ᱟᱢᱮᱢ ᱩᱴᱷᱟᱹᱜᱼᱟ? ᱪᱟᱞᱟᱜ᱾ ᱭᱟ, ᱵᱟᱝ, ᱦᱟᱯᱮ, ᱦᱟᱯᱮ, ᱵᱟᱨᱥᱤᱧ ᱛᱟᱦᱮᱱ ᱢᱮ, ᱦᱮᱸ? ᱟᱢ ᱦᱤᱞᱳᱜ ᱞᱟᱝ ᱯᱟᱸᱡᱟ ᱟᱹᱜᱩᱭᱟ, ᱵᱩᱡᱷᱟᱹᱣ? ᱦᱳᱭ᱾ ᱟᱨ ᱢᱮᱛᱟᱭᱟᱞᱟᱝ, ᱟᱫᱚ ᱵᱟᱹᱧ ᱧᱩᱭᱟ, ᱦᱮᱸ? ᱦᱳᱭ, ᱴᱷᱤᱠ ᱜᱮᱭᱟ᱾ ᱵᱟᱹᱧ ᱧᱩᱭᱟ, ᱵᱟᱹᱜᱤᱭᱟᱹᱧ᱾ ᱟᱨ ᱦᱩᱲᱩ ᱠᱚ ᱵᱟᱠᱷᱟᱡ ᱤᱱᱠᱟᱹ ᱜᱮ ᱦᱟᱸᱜ ᱛᱟᱦᱮᱸ ᱜᱚᱫᱚᱜᱼᱟ, ᱴᱷᱟᱹᱠᱩᱨ ᱠᱚ ᱡᱚᱢ ᱪᱟᱵᱟᱭᱟ, ᱵᱩᱡᱷᱟᱹᱣ? ᱟᱨ ᱦᱟᱹᱛᱤ ᱡᱟᱦᱟᱸ ᱞᱮᱠᱟ ᱠᱚ ᱦᱤᱡᱩᱜᱼᱟ᱾ ᱵᱟᱨᱥᱤᱧ ᱛᱟᱦᱮᱱᱟ᱾ ᱦᱳᱭ, ᱵᱟᱨᱥᱤᱧ ᱛᱟᱦᱮᱱᱟ᱾ ᱴᱷᱤᱠ ᱜᱮᱭᱟ᱾ ᱦᱳᱭ, ᱦᱮᱸ? ᱦᱚᱸ᱾ ᱪᱚ, ᱠᱟᱹᱴᱤᱡ ᱯᱟᱨᱠᱚᱢ ᱥᱮᱫ ᱤᱫᱤᱧ ᱛᱟᱞᱟᱝ ᱢᱮ, ᱜᱤᱛᱤᱡ ᱡᱤᱨᱟᱹᱣ ᱦᱩᱭᱩᱜᱼᱟ᱾ ᱦᱳᱭ, ᱯᱟᱨᱠᱚᱢ ᱢᱮᱱᱟᱜᱼᱟ ᱚᱸᱰᱮ᱾ ᱠᱷᱮᱨᱣᱟᱲ ᱪᱤᱨᱜᱟᱹᱞᱚᱜ ᱢᱮ, ᱦᱟᱺᱰᱤ ᱯᱟᱹᱨᱣᱟᱹ ᱨᱮᱢ ᱰᱩᱵᱩᱡᱚᱜ ᱠᱟᱱᱟ, ᱥᱚᱝᱥᱟᱨ ᱚᱣᱟᱨ ᱨᱩᱣᱟᱹᱲ ᱢᱮ᱾ ᱠᱩᱲᱤ ᱠᱚ ᱢᱮᱱᱟ ᱠᱚᱲᱟ ᱠᱚ ᱵᱩᱞᱩᱜ ᱠᱟᱱᱟ, ᱠᱚᱲᱟ ᱠᱚ ᱢᱮᱱᱟ ᱦᱟᱺᱰᱤ ᱫᱚ ᱠᱩᱲᱤ ᱠᱚ ᱵᱷᱟᱹᱴᱤᱭᱮᱫ ᱠᱷᱟᱹᱛᱤᱨ ᱟᱞᱮ ᱞᱮ ᱵᱩᱞᱩᱜ ᱠᱟᱱᱟ᱾ ᱦᱟᱺᱰᱤ ᱥᱩᱢᱩᱝ ᱜᱮ ᱥᱮᱱ ᱠᱩᱲᱤ ᱠᱚ ᱵᱷᱟᱹᱴᱤᱭᱮᱜᱼᱟ, ᱢᱮᱱᱠᱷᱟᱱ ᱯᱟᱹᱨᱣᱟᱹ ᱠᱚᱢᱟ ᱠᱚᱲᱟ ᱠᱚ ᱵᱷᱟᱹᱴᱤᱭᱮᱜᱼᱟ᱾ ᱛᱚ ᱚᱱᱟ ᱪᱮᱫᱟᱜ ᱵᱚᱱ ᱧᱩᱭᱮᱜᱼᱟ? ᱚᱱᱟ ᱠᱷᱟᱹᱛᱤᱨ ᱥᱟᱱᱟᱢ ᱠᱚᱜᱮ ᱵᱚᱱ ᱵᱩᱡᱷᱟᱹᱜ ᱢᱟ ᱟᱨ ᱥᱟᱶᱛᱟ ᱫᱚᱵᱚᱱ ᱚᱣᱟᱨ ᱨᱩᱣᱟᱹᱲ ᱢᱟ᱾ ᱵᱚᱸᱜᱟ ᱵᱩᱨᱩ ᱠᱚᱣᱟᱜ ᱠᱟᱹᱢᱤ ᱨᱮ ᱞᱟᱜᱟᱜ ᱠᱟᱱ ᱡᱚᱢᱟᱜ ᱧᱩᱣᱟᱜ ᱫᱚ ᱵᱮᱯᱟᱨ ᱛᱮᱫᱚ ᱟᱞᱚᱵᱚᱱ ᱤᱫᱤᱭ ᱢᱟ᱾